ᱞᱩᱜᱩᱵᱩᱨᱩ ᱨᱮ ᱨᱟᱢ ᱞᱚᱠᱷᱚᱱ᱾ ᱱᱚᱣᱟ ᱛᱷᱟᱢᱵᱽᱱᱮᱞ ᱨᱮ ᱧᱮᱞ ᱠᱟᱛᱮ ᱟᱹᱰᱤ ᱦᱟᱦᱟᱲᱟ ᱯᱮ ᱵᱩᱡᱷᱟᱹᱣ ᱠᱮᱜᱼᱟ ᱵᱟᱝ ᱥᱮ? ᱡᱮ ᱞᱩᱜᱩᱵᱩᱨᱩ ᱨᱮᱫᱚ ᱨᱟᱢ ᱞᱚᱠᱷᱚᱱ ᱫᱚ ᱪᱮᱠᱟ ᱛᱮᱠᱤᱱ ᱦᱩᱭ ᱫᱟᱲᱮᱭᱟᱜᱼᱟ? ᱩᱱᱠᱤᱱ ᱢᱟ ᱦᱤᱱᱫᱩ ᱠᱚᱨᱮᱱ, ᱫᱤᱠᱩ ᱠᱚᱨᱮᱱ ᱵᱚᱸᱜᱟ ᱠᱟᱱᱟ ᱠᱤᱱ, ᱟᱨ ᱩᱱᱠᱤᱱ ᱞᱩᱜᱩᱵᱩᱨᱩ ᱨᱮ ᱪᱮ ᱞᱩᱜᱩᱵᱩᱨᱩ ᱠᱚᱢᱤᱴᱤ ᱜᱮ ᱩᱱᱠᱤᱱ ᱨᱟᱢ ᱞᱚᱠᱷᱚᱱ ᱫᱚ ᱚᱸᱰᱮ ᱠᱚ ᱵᱮᱱᱟᱣ ᱠᱮᱫ ᱠᱤᱱᱟ, ᱩᱱᱠᱤᱱᱟᱜ ᱢᱩᱨᱛᱤ ᱠᱚ ᱵᱮᱱᱟᱣ ᱠᱮᱜᱼᱟ? ᱱᱚᱣᱟ ᱜᱮ ᱟᱯᱮᱭᱟᱜ ᱢᱚᱱᱮ ᱨᱮ ᱠᱩᱠᱞᱤ ᱡᱟᱱᱟᱢᱚᱜ ᱠᱟᱱᱟ᱾ ᱛᱚᱵᱮ ᱫᱮᱞᱟ, ᱪᱮᱫ ᱵᱟᱵᱚᱫ ᱛᱮ ᱱᱚᱣᱟ ᱵᱷᱤᱰᱤᱭᱳ ᱠᱟᱱᱟ, ᱪᱮᱫ ᱱᱚᱣᱟ ᱵᱷᱤᱰᱤᱭᱳ ᱨᱮᱧ ᱞᱟᱹᱭ ᱛᱟᱵᱚᱱᱟ, ᱱᱚᱣᱟ ᱟᱸᱡᱚᱢ ᱛᱟᱵᱚᱱ ᱯᱮ᱾ ᱱᱚᱣᱟ ᱵᱷᱤᱰᱤᱭᱳ ᱨᱮ ᱯᱩᱨᱟᱹ ᱧᱮᱞ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ, ᱛᱚᱵᱮ ᱯᱮ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱵᱚᱭᱦᱟ ᱠᱚ, ᱤᱧ ᱞᱟᱹᱭ ᱟᱠᱟᱫ ᱯᱮᱭᱟ ᱡᱮ ᱤᱧ ᱞᱩᱜᱩᱵᱩᱨᱩᱧ ᱪᱟᱞᱟᱣ ᱞᱮᱱ ᱛᱟᱵᱚᱱᱟ᱾ ᱟᱨ ᱞᱩᱜᱩᱵᱩᱨᱩ ᱤᱧ 24 ᱛᱟᱹᱨᱤᱠᱷ ᱤᱧ ᱪᱟᱞᱟᱣ ᱞᱮᱱ ᱛᱟᱵᱚᱱᱟ, 24 ᱱᱚᱵᱷᱮᱢᱵᱚᱨ᱾ ᱟᱨ ᱤᱧ 27 ᱱᱚᱵᱷᱮᱢᱵᱚᱨ ᱢᱩᱪᱟᱹᱫ ᱦᱟᱹᱵᱤᱡ ᱤᱧ ᱛᱟᱦᱮᱸᱭᱮᱱᱟ, 28 ᱱᱚᱵᱷᱮᱢᱵᱚᱨ ᱤᱧᱤᱧ ᱨᱩᱣᱟᱹᱲᱮᱱᱟ᱾ ᱛᱚᱵᱮ ᱚᱸᱰᱮ ᱜᱮ ᱤᱧ ᱧᱮᱞ ᱠᱮᱜᱼᱟ ᱡᱮ ᱟᱹᱰᱤ ᱨᱚᱠᱚᱢ ᱠᱟᱛᱷᱟ ᱟᱵᱚᱨᱮᱱ ᱜᱟᱹᱠᱷᱩᱲᱤᱭᱟᱹ ᱠᱚ ᱞᱟᱹᱭ ᱠᱮᱫ ᱛᱟᱵᱚᱱᱟ, ᱟᱨ ᱟᱹᱰᱤ ᱨᱚᱠᱚᱢ ᱜᱩᱨᱩ ᱦᱚᱸ ᱚᱸᱰᱮ ᱠᱟᱛᱷᱟ ᱠᱚ ᱞᱟᱹᱭ ᱠᱮᱫ ᱛᱟᱵᱚᱱᱟ, ᱟᱨ ᱟᱹᱰᱤ ᱟᱭᱢᱟ ᱦᱚᱲ ᱚᱸᱰᱮ ᱠᱚ ᱥᱮᱱ ᱞᱮᱱᱟ, ᱮᱱᱮᱡ ᱥᱮᱨᱮᱧ ᱦᱚᱸᱠᱚ ᱫᱮᱠᱷᱟᱣ ᱠᱮᱜᱼᱟ, ᱩᱫᱩᱜ ᱥᱚᱫᱚᱨ ᱠᱮᱜᱼᱟ ᱠᱚ, ᱟᱨ ᱦᱚᱲ ᱠᱚ ᱧᱮᱞ ᱥᱟᱸᱜᱮ ᱠᱮᱜᱼᱟ᱾ ᱛᱚᱵᱮ ᱥᱟᱱᱟᱢ ᱦᱚᱲ ᱜᱮ ᱟᱵᱚ ᱵᱚᱱ ᱠᱷᱚᱡᱚᱜ ᱠᱟᱱᱟ, ᱟᱨ ᱠᱚᱢ ᱥᱮ ᱠᱚᱢ ᱟᱵᱚ ᱛᱤᱱᱟᱹᱜ ᱥᱟᱵᱥᱠᱨᱟᱭᱵᱟᱨ ᱢᱮᱱᱟᱜ ᱵᱚᱱᱟ ᱱᱚᱣᱟ ᱪᱮᱱᱮᱞ ᱨᱮᱱ, ᱟᱵᱚ ᱛᱚ ᱡᱟᱹᱨᱩᱲ ᱵᱚᱱ ᱠᱷᱚᱡᱚᱜ ᱠᱟᱱᱟ ᱡᱮ ᱦᱤᱱᱫᱩ ᱠᱟᱨᱟᱱ ᱡᱟᱦᱟᱸ ᱞᱩᱜᱩᱵᱩᱨᱩ ᱨᱮ ᱦᱩᱭᱩᱜ ᱠᱟᱱᱟ, ᱚᱸᱰᱮ ᱡᱟᱦᱟᱸ ᱦᱤᱱᱫᱩ ᱢᱩᱨᱛᱤ ᱚᱸᱰᱮ ᱠᱚ ᱵᱟᱹᱭᱥᱟᱹᱣᱮᱫ ᱠᱚᱣᱟ, ᱥᱮ ᱚᱸᱰᱮ ᱦᱤᱱᱫᱩ ᱫᱷᱟᱨᱟᱛᱮ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱚᱱᱟ ᱵᱚᱱᱫᱚᱜ ᱢᱟ, ᱟᱨ ᱡᱟᱦᱟᱸ ᱢᱚᱱᱫᱤᱨ ᱠᱚ ᱵᱮᱱᱟᱣᱮᱫᱼᱟ, ᱚᱱᱟ ᱦᱚᱸ ᱵᱮᱱᱟᱣ ᱵᱚᱱᱫᱚᱜ ᱢᱟ, ᱵᱟᱠᱚ ᱵᱮᱱᱟᱣ ᱢᱟ, ᱟᱨ ᱡᱟᱦᱟᱸ ᱢᱮᱱᱟᱜᱼᱟ, ᱚᱱᱟ ᱦᱚᱸ ᱦᱩᱭ ᱫᱟᱲᱮᱭᱟᱜ ᱠᱷᱟᱱ ᱚᱱᱟᱨᱮ ᱵᱟᱨᱚᱱ ᱢᱟᱠᱚ, ᱵᱚᱱᱫᱚ ᱠᱚᱢᱟ ᱠᱚ ᱵᱚᱸᱜᱟ ᱵᱩᱨᱩ᱾ ᱛᱚᱵᱮ ᱱᱚᱣᱟ ᱟᱵᱚ ᱵᱚᱱ ᱠᱷᱚᱡᱚᱜ ᱠᱟᱱᱟ᱾ ᱢᱮᱱᱠᱷᱟᱱ ᱤᱧ ᱢᱟᱧ ᱞᱟᱹᱭ ᱞᱮᱫ ᱛᱟᱵᱚᱱᱟ ᱡᱮ ᱟᱵᱚᱣᱟᱜ ᱜᱟᱹᱞᱛᱤ ᱛᱮᱜᱮ ᱚᱱᱟ ᱫᱚ ᱚᱸᱰᱮ ᱵᱮᱱᱟᱣ ᱟᱠᱟᱱᱟ᱾ ᱟᱵᱚ ᱵᱚᱱ ᱮᱞᱟᱣᱟᱜ ᱠᱚᱣᱟ ᱵᱚᱱ, ᱩᱱᱠᱩ ᱵᱚᱱ ᱢᱮᱛᱟᱣᱟᱜ ᱠᱚᱣᱟ, ᱦᱮᱸ ᱢᱟ, ᱵᱮᱱᱟᱣ ᱞᱮᱠᱷᱟᱱ ᱦᱚᱸ ᱡᱟᱦᱟᱱ ᱫᱤᱠᱠᱟᱛ ᱵᱟᱹᱱᱩᱜᱼᱟ, ᱟᱞᱮᱨᱮᱱ ᱞᱩᱜᱩ ᱵᱟᱵᱟ ᱫᱚ ᱥᱤᱵ ᱵᱚᱸᱜᱟ ᱠᱟᱱ ᱜᱮᱭᱟᱭ, ᱞᱩᱜᱩ ᱟᱭᱳ ᱫᱚ ᱯᱟᱨᱵᱚᱛᱤ ᱠᱟᱱᱟᱭ᱾ ᱱᱚᱣᱟ ᱢᱮᱱ ᱠᱟᱛᱮ ᱚᱸᱰᱮ ᱵᱮᱱᱟᱣ ᱮᱱᱟ, ᱪᱮᱫ ᱦᱚᱸ ᱵᱟᱵᱚᱱ ᱢᱮᱛᱟᱜ ᱠᱚᱣᱟ᱾ ᱛᱚᱵᱮ ᱱᱤᱛᱚᱜ ᱱᱚᱣᱟ ᱫᱚᱨᱠᱟᱨᱚᱜ ᱠᱟᱱᱟ ᱡᱮ ᱱᱤᱛ ᱟᱵᱚ ᱵᱚᱱ ᱵᱩᱡᱷᱟᱹᱣ ᱠᱮᱜᱼᱟ ᱡᱮ ᱞᱩᱜᱩ ᱟᱭᱳ ᱞᱩᱜᱩ ᱵᱟᱵᱟ ᱫᱚᱠᱤᱱ ᱡᱩᱫᱟᱹ ᱜᱮᱭᱟ, ᱩᱱᱠᱤᱱ ᱫᱚ ᱮᱠᱟᱞ ᱛᱮ ᱟᱵᱚ ᱥᱟᱱᱛᱟᱞ ᱠᱚᱨᱮᱱ ᱵᱚᱸᱜᱟ ᱵᱩᱨᱩ ᱠᱟᱱᱟ ᱠᱤᱱ᱾ ᱟᱨ ᱥᱟᱶᱛᱮ ᱚᱸᱰᱮ ᱫᱚ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱥᱟᱶᱛᱮ ᱡᱟᱦᱟᱸ ᱛᱤᱱᱟᱹᱜ ᱟᱵᱚ ᱥᱚᱢᱟᱡᱽ ᱥᱮ ᱟᱵᱚ ᱫᱷᱚᱨᱚᱢ ᱨᱮᱱ ᱵᱚᱸᱜᱟ ᱵᱩᱨᱩ ᱚᱸᱰᱮ ᱵᱟᱥᱟᱵᱟᱥ ᱢᱮᱱᱟᱜ ᱛᱟᱠᱚᱣᱟ, ᱚᱸᱰᱮ ᱠᱚ ᱛᱟᱦᱮᱱ ᱠᱟᱱᱟ᱾ ᱟᱨ ᱩᱱᱠᱩ ᱟᱵᱚ ᱵᱚᱱ ᱫᱮᱵᱟ ᱥᱮᱵᱟ ᱟᱠᱚ ᱠᱟᱱᱟ᱾ ᱟᱨ ᱚᱱᱟ ᱥᱟᱶᱛᱮ ᱥᱚᱨᱠᱟᱨ ᱦᱚᱸᱭ ᱢᱮᱱᱮᱫᱼᱟ, ᱥᱮ ᱡᱚᱛᱚ ᱦᱚᱲ ᱜᱮᱠᱚ ᱢᱮᱱᱮᱫᱼᱟ, ᱫᱤᱠᱩ ᱦᱚᱸᱠᱚ ᱢᱮᱱᱮᱫᱼᱟ, ᱱᱚᱣᱟ ᱫᱚ ᱟᱹᱫᱤᱵᱟᱹᱥᱤᱭᱟᱜ ᱫᱷᱚᱨᱢ ᱥᱛᱷᱟᱱ ᱠᱟᱱᱟ᱾ ᱛᱚᱵᱮ ᱱᱤᱛᱚᱜ ᱡᱟᱦᱟᱸ ᱟᱵᱚ ᱵᱚᱱ ᱜᱟᱞᱢᱟᱨᱟᱜ ᱠᱟᱱᱟ ᱦᱳᱣᱟᱴᱥᱮᱯ ᱠᱚᱨᱮ ᱥᱮ ᱟᱨᱦᱚᱸ ᱮᱴᱟᱜᱟᱜ ᱯᱞᱮᱴᱯᱷᱚᱨᱢ ᱨᱮ, ᱥᱮ ᱰᱟᱭᱨᱮᱠᱴ ᱦᱚᱸᱵᱚᱱ ᱜᱟᱞᱢᱟᱨᱟᱜ ᱠᱟᱱᱟ, ᱟᱵᱚ ᱱᱚᱣᱟ ᱵᱚᱱ ᱢᱮᱱᱮᱜᱼᱟ ᱡᱮ ᱚᱸᱰᱮ ᱫᱚ ᱫᱤᱠᱩ ᱫᱚ ᱵᱟᱵᱚᱱ ᱦᱮᱡ ᱦᱚᱪᱚ ᱟᱠᱚᱣᱟ, ᱟᱨ ᱚᱸᱰᱮ ᱫᱚ ᱫᱤᱠᱩ ᱨᱮᱱ ᱵᱚᱸᱜᱟ ᱵᱩᱨᱩ ᱫᱚ ᱚᱸᱰᱮ ᱫᱚ ᱵᱟᱵᱚᱱ ᱵᱟᱹᱭᱥᱟᱹᱣ ᱦᱚᱪᱚ ᱠᱚᱣᱟ, ᱚᱱᱟ ᱫᱚ ᱟᱵᱚᱣᱟᱜ ᱫᱷᱚᱨᱚᱢ ᱥᱛᱷᱟᱱ ᱠᱟᱱᱟ᱾ ᱛᱚᱵᱮ ᱡᱩᱫᱤ ᱚᱱᱟ ᱡᱟᱭᱜᱟ ᱨᱮ ᱡᱩᱫᱤ ᱚᱸᱰᱮ ᱮᱴᱟᱜᱟᱜ ᱜᱟᱞᱢᱟᱨᱟᱣ ᱪᱟᱞᱟᱜᱼᱟ ᱥᱮ ᱜᱟᱹᱞᱛᱤ ᱛᱮᱦᱚᱸ ᱡᱟᱦᱟᱸᱭ ᱦᱚᱲ ᱠᱚ ᱨᱚᱲ ᱛᱟᱵᱚᱱᱟ, ᱛᱚᱵᱮ ᱫᱤᱠᱩ ᱫᱚ ᱪᱮᱫᱟᱜ ᱥᱮ ᱛᱟᱠ ᱨᱮ ᱢᱮᱱᱟᱜ ᱠᱚᱣᱟ, ᱩᱱᱠᱩ ᱫᱚ ᱱᱤᱭᱟᱹ ᱜᱮᱠᱚ ᱢᱮᱱᱮᱜᱼᱟ, ᱡᱮᱢᱚᱱ ᱜᱮ ᱱᱚᱰᱮ ᱪᱟᱱᱥ ᱞᱮ ᱧᱟᱢᱟ, ᱛᱮᱢᱚᱱ ᱜᱮ ᱦᱚᱲ ᱞᱮ ᱮᱥᱮᱫ ᱠᱚᱣᱟ, ᱮᱥᱮᱫ ᱠᱟᱛᱮ ᱞᱮ ᱢᱮᱛᱟ ᱠᱚᱣᱟ, ᱵᱟᱝᱟ, ᱱᱚᱣᱟ ᱢᱟᱛᱚ ᱟᱞᱮᱭᱟᱜ ᱫᱷᱚᱨᱚᱢ ᱥᱛᱷᱟᱱ ᱠᱟᱱ, ᱫᱤᱠᱩᱣᱟᱜ ᱠᱟᱱ ᱜᱮᱭᱟ, ᱟᱨ ᱟᱯᱮ ᱫᱚᱯᱮ ᱦᱤᱱᱫᱩ ᱠᱟᱱ ᱜᱮᱭᱟ ᱯᱮ, ᱡᱮ ᱱᱚᱰᱮ ᱫᱚ ᱢᱩᱨᱛᱤ ᱵᱮᱱᱟᱣ ᱫᱚ ᱵᱟᱝ ᱵᱟᱹᱲᱤᱡᱼᱟ, ᱟᱨ ᱢᱩᱨᱛᱤ ᱵᱮᱱᱟᱣ ᱪᱮ ᱨᱟᱢ, ᱞᱚᱠᱷᱚᱱ, ᱥᱤᱵ, ᱫᱩᱨᱜᱟ, ᱡᱚᱛᱚ ᱜᱮ ᱵᱮᱱᱟᱣ ᱪᱮ, ᱚᱱᱟ ᱛᱟᱠ ᱨᱮᱜᱮ ᱢᱮᱱᱟᱜ ᱠᱚᱣᱟ᱾ ᱚᱱᱟᱛᱮ ᱡᱮᱢᱚᱱ ᱜᱮ ᱟᱵᱚ ᱵᱚᱱ ᱨᱚᱲ ᱵᱟᱹᱲᱤᱡᱟ, ᱛᱮᱢᱚᱱ ᱜᱮ ᱩᱱᱠᱩ ᱫᱚ ᱟᱵᱚ ᱠᱚ ᱮᱥᱮᱫ ᱵᱚᱱᱟ ᱟᱨ ᱚᱸᱰᱮ ᱢᱩᱨᱛᱤ ᱵᱮᱱᱟᱣ ᱨᱮᱱᱟᱜ ᱥᱮ ᱚᱸᱰᱮ ᱟᱠᱚᱣᱟᱜ ᱫᱷᱚᱨᱚᱢ ᱥᱛᱷᱟᱱ ᱵᱮᱱᱟᱣ ᱨᱮᱱᱟᱜ ᱠᱚ ᱠᱩᱨᱩᱢᱩᱴᱩᱭᱟ᱾ ᱛᱚᱵᱮ ᱠᱟᱛᱷᱟ ᱫᱚ ᱱᱚᱣᱟ ᱠᱟᱱ ᱛᱟᱵᱚᱱᱟ ᱡᱮ ᱚᱸᱰᱮ ᱡᱟᱦᱟᱸ ᱥᱴᱮᱡᱽ ᱨᱮ ᱡᱟᱦᱟᱸ ᱠᱚ ᱨᱚᱲ ᱠᱮᱫ ᱛᱟᱵᱚᱱᱟᱠᱚ, ᱵᱤᱱᱛᱤ ᱠᱮᱫ ᱛᱟᱵᱚᱱᱟᱠᱚ ᱢᱤᱫ ᱵᱟᱨ ᱜᱩᱨᱩ, ᱥᱮ ᱠᱚ ᱥᱮᱨᱮᱧ ᱠᱮᱫ ᱛᱟᱵᱚᱱᱟ, ᱛᱚ ᱚᱱᱟᱨᱮ ᱡᱚᱛᱚ ᱫᱚ ᱵᱟᱹᱧ ᱢᱮᱱᱮᱫᱼᱟ, ᱢᱤᱫ ᱵᱟᱨ ᱱᱚᱝᱠᱟᱧ ᱟᱸᱡᱚᱢ ᱠᱮᱜᱼᱟ, ᱠᱟᱹᱡ ᱢᱚᱱᱮᱨᱮ ᱵᱟᱹᱲᱤᱡ ᱤᱧ ᱵᱩᱡᱷᱟᱹᱣ ᱠᱮᱜᱼᱟ, ᱴᱷᱤᱠ ᱫᱚ ᱵᱟᱹᱧ ᱵᱩᱡᱷᱟᱹᱣ ᱞᱮᱜᱼᱟ ᱡᱮ ᱱᱚᱣᱟ ᱫᱚ ᱵᱮᱥ ᱫᱚ ᱵᱟᱝ ᱦᱩᱭᱩᱜ ᱠᱟᱱ ᱪᱚ ᱪᱮᱫ ᱪᱚ᱾ ᱚᱸᱰᱮ ᱱᱚᱝᱠᱟ ᱦᱩᱭᱱᱟ, ᱢᱤᱫ ᱵᱟᱨ ᱱᱚᱝᱠᱟ ᱦᱚᱸᱠᱚ ᱵᱤᱱᱛᱤ ᱠᱮᱜᱼᱟ ᱠᱚ, ᱡᱟᱦᱟᱸᱭ ᱫᱚ ᱦᱤᱱᱫᱩ ᱫᱷᱟᱨᱟ ᱞᱮᱠᱟ ᱥᱮᱱᱚᱜ ᱠᱟᱱ ᱪᱚ ᱪᱮᱫ ᱪᱚ, ᱩᱱᱠᱩᱣᱟᱜ ᱠᱟᱹᱦᱱᱤ ᱞᱮᱠᱟ ᱥᱮᱱᱚᱜ ᱠᱟᱱ ᱪᱚ ᱪᱮᱫ ᱪᱚ, ᱩᱱᱠᱩ ᱨᱮᱱ ᱵᱚᱸᱜᱟ ᱵᱩᱨᱩ ᱠᱚ ᱧᱩᱢᱩᱜ ᱠᱟᱱ ᱪᱚ ᱪᱮᱫ ᱪᱚ᱾ ᱢᱤᱫᱴᱮᱱ ᱥᱮᱨᱮᱧ ᱤᱧ ᱟᱸᱡᱚᱢ ᱠᱮᱫᱮᱭᱟ, ᱚᱱᱟᱨᱮ ᱩᱱᱤ ᱧᱩᱢ ᱟᱠᱟᱫ ᱛᱟᱦᱮᱱᱟ ᱨᱟᱢ ᱞᱚᱠᱷᱚᱱ, ᱚᱱᱠᱟ ᱧᱚᱜ ᱮ ᱧᱩᱢ ᱟᱠᱟᱫ ᱛᱟᱦᱮᱱᱟ᱾ ᱢᱟᱱᱮ ᱦᱤᱱᱫᱩ ᱨᱮᱱ ᱵᱚᱸᱜᱟ ᱵᱩᱨᱩ ᱚᱸᱰᱮᱭ ᱧᱩᱢ ᱟᱠᱟᱫ ᱠᱚᱣᱟ, ᱞᱩᱜᱩ ᱵᱩᱨᱩ ᱨᱮ ᱦᱚᱸ ᱚᱸᱰᱮ ᱠᱚ ᱵᱟᱥᱟ ᱵᱟᱥᱮᱫᱟ ᱠᱚ ᱥᱮ ᱠᱚ ᱛᱟᱦᱮᱱ ᱠᱟᱱᱟ, ᱥᱮ ᱩᱱᱠᱩ ᱦᱚᱸ ᱟᱵᱚᱨᱮᱱ ᱵᱚᱸᱜᱟ ᱠᱟᱱᱟ ᱠᱚ ᱢᱮᱱᱛᱮ ᱱᱚᱝᱠᱟ ᱚᱸᱰᱮ ᱥᱮᱨᱮᱧ ᱨᱮᱭ ᱥᱚᱫᱚᱨ ᱟᱠᱟᱫ ᱛᱟᱦᱮᱱᱟ, ᱥᱮᱨᱮᱧ ᱛᱟᱞᱟᱛᱮ ᱚᱱᱠᱟᱭ ᱞᱟᱹᱭᱮᱫ ᱛᱟᱦᱮᱱᱟ᱾ ᱟᱨ ᱵᱤᱱᱛᱤ ᱦᱚᱸ ᱩᱱᱟᱹᱜ ᱫᱚ ᱵᱟᱹᱧ ᱫᱤᱥᱟᱹᱭᱮᱫᱼᱟ, ᱢᱮᱱᱠᱷᱟᱱ ᱯᱟᱞᱮ ᱦᱩᱭ ᱫᱟᱲᱮᱭᱟᱜᱼᱟ ᱢᱤᱫ ᱵᱟᱨ ᱚᱱᱠᱟ ᱦᱚᱸᱠᱚ ᱵᱤᱱᱛᱤ ᱟᱠᱟᱫ ᱛᱟᱵᱚᱱᱟ, ᱩᱱᱠᱩ ᱥᱮᱫ ᱦᱚᱸ ᱱᱟᱥᱮᱭᱟᱜ ᱠᱚ ᱴᱷᱮᱞᱟᱣ ᱤᱫᱤ ᱟᱠᱟᱫ ᱵᱚᱱᱟ ᱥᱮ ᱚᱱᱛᱮᱱᱟᱜ ᱦᱚᱸ ᱱᱟᱥᱮᱱᱟᱜ ᱠᱚ ᱟᱸᱡᱚᱢ ᱟᱠᱟᱫ ᱛᱟᱵᱚᱱᱟ᱾ ᱛᱚᱵᱮ ᱚᱱᱟ ᱫᱚ ᱡᱟᱦᱟᱱ ᱠᱚᱢᱤᱴᱤᱭᱟᱜ ᱜᱟᱹᱞᱛᱤ ᱫᱚ ᱵᱟᱹᱧ ᱢᱮᱱᱮᱫᱼᱟ, ᱥᱮ ᱚᱠᱚᱭᱟᱜ ᱜᱟᱹᱞᱛᱤ ᱜᱮ ᱵᱟᱹᱧ ᱢᱮᱱᱮᱫᱼᱟ᱾ ᱚᱱᱟ ᱫᱚ ᱱᱤᱭᱟᱹ ᱜᱤᱧ ᱢᱮᱱᱮᱫᱼᱟ ᱡᱮ ᱡᱟᱦᱟᱸᱭ ᱚᱸᱰᱮᱭ ᱵᱤᱱᱛᱤ ᱠᱮᱜᱼᱟᱭ, ᱩᱱᱤ ᱜᱮ ᱦᱟᱸᱜ ᱵᱟᱹᱲᱤᱡ ᱮ ᱠᱟᱹᱢᱤ ᱠᱟᱫᱟ, ᱚᱱᱠᱟ ᱫᱚ ᱵᱟᱝ ᱵᱤᱱᱛᱤ ᱞᱟᱹᱠᱛᱤ ᱠᱟᱱᱟ᱾ ᱢᱮᱱᱠᱷᱟᱱ ᱵᱚᱭᱦᱟ ᱠᱚ, ᱱᱤᱛᱚᱜ ᱟᱵᱚ ᱡᱟᱜᱽᱣᱟᱨ ᱵᱟᱹᱱᱩᱜ ᱵᱚᱱᱟ, ᱮᱵᱷᱮᱱ ᱵᱟᱵᱚᱱ ᱮᱵᱷᱮᱱ ᱟᱠᱟᱱᱟ᱾ ᱟᱹᱰᱤ ᱟᱭᱢᱟ ᱟᱵᱚᱨᱮᱱ ᱜᱩᱨᱩ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱫᱚ ᱫᱤᱠᱩ ᱥᱮᱫ ᱜᱮᱠᱚ ᱛᱟᱲᱟᱢᱮᱜᱼᱟ, ᱫᱤᱠᱩᱣᱟᱜ ᱰᱟᱦᱟᱨ ᱨᱮᱜᱮ ᱠᱚ ᱛᱟᱲᱟᱢᱮᱜᱼᱟ, ᱫᱤᱠᱩ ᱡᱟᱦᱟᱸ ᱵᱚᱸᱜᱟ ᱵᱩᱨᱩ ᱠᱚ ᱵᱚᱸᱜᱟ ᱟᱠᱚ ᱠᱟᱱᱟ, ᱩᱱᱠᱩ ᱥᱮᱫ ᱜᱮᱠᱚ ᱚᱨᱚᱜ ᱠᱟᱱᱟ, ᱚᱱᱟ ᱨᱮᱱᱟᱜ ᱜᱮᱠᱚ ᱯᱨᱚᱪᱟᱨᱮᱜᱼᱟ, ᱚᱱᱟ ᱨᱮᱱᱟᱜ ᱜᱮᱠᱚ ᱵᱤᱱᱛᱤᱭᱮᱫ ᱠᱚ᱾ ᱛᱚ ᱚᱱᱟ ᱤᱭᱟᱹᱛᱮ ᱤᱧ ᱫᱚ ᱱᱚᱣᱟ ᱜᱮ ᱥᱩᱡᱷᱟᱣ ᱤᱧ ᱮᱢᱚᱜ ᱛᱟᱵᱚᱱᱟ, ᱞᱩᱜᱩᱵᱩᱨᱩ ᱜᱷᱟᱱᱴᱟ ᱵᱟᱲᱮ ᱨᱮᱱ ᱛᱤᱱᱟᱹᱜ ᱢᱮᱢᱵᱟᱨ ᱢᱮᱱᱟᱜ ᱯᱮ ᱛᱟᱵᱚᱱᱟ ᱥᱮ ᱫᱤᱥᱚᱢ ᱦᱚᱲ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱟᱵᱚ ᱴᱷᱮᱱ ᱱᱚᱣᱟ ᱜᱤᱧ ᱢᱮᱱᱮᱫᱼᱟ ᱡᱮ ᱟᱵᱚ ᱡᱚᱠᱷᱚᱱ ᱜᱮ ᱚᱸᱰᱮ ᱡᱟᱦᱟᱱᱟᱜ ᱯᱨᱳᱜᱨᱟᱢ ᱵᱚ ᱫᱚᱦᱚᱭᱟ ᱥᱮ ᱚᱱᱠᱟ ᱥᱟᱨᱱᱟ ᱫᱷᱚᱨᱚᱢ ᱥᱚᱢᱢᱮᱞᱚᱱ ᱥᱮ ᱟᱨᱦᱚᱸ ᱮᱴᱟᱜᱟᱜ ᱚᱱᱠᱟ ᱜᱟᱞᱢᱟᱨᱟᱣ ᱵᱚᱱ ᱫᱚᱦᱚᱭᱟ, ᱛᱚ ᱚᱸᱰᱮ ᱡᱟᱦᱟᱸᱭ ᱜᱮ ᱚᱸᱰᱮ ᱵᱚᱱ ᱥᱚᱫᱚᱨ ᱦᱚᱪᱚ ᱠᱚᱣᱟ, ᱪᱟᱦᱮ ᱩᱱᱤ ᱵᱤᱱᱛᱤ ᱥᱚᱫᱚᱨᱮᱫ, ᱪᱟᱦᱮ ᱩᱱᱤ ᱨᱚᱲᱮᱫ, ᱪᱟᱦᱮ ᱩᱱᱤ ᱥᱮᱨᱮᱧᱮᱫ, ᱥᱮ ᱡᱟᱦᱟᱸ ᱛᱟᱞᱟ ᱛᱮᱜᱮ ᱟᱭᱟᱜ ᱠᱟᱛᱷᱟ ᱚᱸᱰᱮᱭ ᱥᱚᱫᱚᱨᱮᱫ, ᱯᱟᱹᱦᱤᱞ ᱨᱮ ᱟᱵᱚ ᱚᱱᱟ ᱵᱚᱱ ᱠᱟᱞᱮᱠᱥᱚᱱ ᱢᱟ ᱡᱮ ᱟᱢ ᱱᱚᱰᱮ ᱪᱮᱫ ᱵᱟᱵᱚᱫ ᱛᱮᱢ ᱨᱚᱲᱟ, ᱛᱚ ᱦᱟᱹᱱᱤ ᱚᱸᱰᱮ ᱪᱮᱫ ᱵᱟᱵᱚᱫ ᱛᱮᱭ ᱨᱚᱲᱟ, ᱥᱮ ᱦᱟᱹᱱᱤ ᱪᱮᱫ ᱮ ᱥᱮᱨᱮᱧᱟ, ᱚᱱᱟ ᱞᱟᱦᱟ ᱨᱮᱜᱮ ᱵᱚᱱ ᱠᱟᱞᱮᱠᱥᱚᱱ ᱢᱟ᱾ ᱰᱟᱭᱨᱮᱠᱴ ᱫᱚ ᱚᱸᱰᱮ ᱫᱚ ᱥᱴᱮᱡᱽ ᱨᱮᱫᱚ ᱵᱟᱵᱚᱱ ᱦᱚᱦᱚ ᱠᱚᱢᱟ, ᱪᱮᱫᱟᱜ ᱥᱮ ᱟᱹᱰᱤ ᱨᱚᱠᱚᱢ ᱦᱚᱲᱟᱜ ᱟᱹᱰᱤ ᱨᱚᱠᱚᱢ ᱦᱩᱫᱤᱥ ᱢᱮᱱᱟᱜ ᱛᱟᱠᱚᱣᱟ, ᱡᱟᱦᱟᱸᱭ ᱫᱚ ᱦᱩᱭ ᱫᱟᱲᱮᱭᱟᱜᱼᱟ ᱩᱱᱠᱩ ᱦᱤᱱᱫᱩ ᱫᱮᱵᱤ ᱫᱮᱵᱛᱟ ᱴᱷᱮᱱ ᱯᱟᱹᱛᱭᱟᱹᱣ ᱢᱮᱱᱟᱜ ᱛᱟᱠᱚᱣᱟ, ᱞᱩᱜᱩ ᱵᱟᱵᱟ ᱟᱨ ᱞᱩᱜᱩ ᱟᱭᱳ ᱫᱚ ᱥᱤᱵ ᱫᱩᱨᱜᱟ ᱠᱟᱱᱟ ᱠᱤᱱ ᱢᱮᱱᱛᱮ, ᱥᱤᱵ ᱫᱩᱨᱜᱟ ᱥᱮ ᱟᱨᱦᱚᱸ ᱮᱴᱟᱜ ᱵᱚᱸᱜᱟ ᱠᱟᱱᱟ ᱠᱚ ᱢᱮᱱᱛᱮ ᱱᱚᱝᱠᱟ ᱡᱟᱦᱟᱸᱭᱟᱜ ᱯᱟᱹᱛᱭᱟᱹᱣ ᱢᱮᱱᱟᱜ ᱛᱟᱠᱚᱣᱟ᱾ ᱛᱚ ᱩᱱᱠᱩ ᱡᱩᱫᱤ ᱚᱸᱰᱮ ᱥᱴᱮᱡᱽ ᱨᱮᱠᱚ ᱨᱟᱠᱟᱵ ᱮᱱᱟ ᱥᱮ ᱚᱱᱟ ᱧᱩᱛᱩᱢ ᱛᱮ ᱡᱩᱫᱤ ᱠᱚ ᱥᱮᱨᱮᱧ ᱠᱮᱜᱼᱟ ᱠᱚ, ᱞᱩᱜᱩ ᱟᱭᱳ ᱫᱚ ᱯᱟᱨᱵᱚᱛᱤ, ᱞᱩᱜᱩ ᱵᱟᱵᱟ ᱫᱚ ᱥᱤᱵ, ᱥᱮ ᱟᱨᱦᱚᱸ ᱮᱴᱟᱜᱟᱜ ᱚᱱᱠᱟ ᱠᱚ ᱥᱮᱨᱮᱧ ᱠᱮᱜᱼᱟ ᱠᱚ, ᱛᱚᱵᱮ ᱩᱱᱠᱩ ᱫᱤᱠᱩ ᱢᱟᱠᱚ ᱟᱸᱡᱚᱢᱮᱫ ᱜᱮ, ᱩᱱᱠᱩ ᱴᱟᱴᱠᱟ ᱚᱸᱰᱮ ᱡᱟᱭᱜᱟ ᱠᱚ ᱧᱟᱢᱟ ᱨᱚᱲ ᱨᱮᱱᱟᱜ᱾ ᱟᱨ ᱟᱵᱚ ᱠᱚ ᱨᱚᱲ ᱵᱚᱱᱟ, ᱱᱚᱜᱼᱚᱭ ᱛᱚ ᱟᱯᱮᱭᱟᱜ ᱵᱤᱱᱛᱤ ᱨᱮᱜᱮ ᱱᱚᱝᱠᱟ ᱨᱚᱲ ᱟᱠᱟᱱᱟ, ᱟᱯᱮᱭᱟᱜ ᱥᱮᱨᱮᱧ ᱨᱮᱜᱮ ᱱᱚᱝᱠᱟ ᱨᱚᱲ ᱟᱠᱟᱱᱟ ᱡᱮ ᱟᱯᱮᱨᱮᱱ ᱞᱩᱜᱩ ᱵᱟᱵᱟ ᱫᱚ ᱥᱤᱵ ᱠᱟᱱᱟᱭ, ᱥᱮ ᱞᱩᱜᱩ ᱟᱭᱳ ᱫᱚ ᱯᱟᱨᱵᱚᱛᱤ ᱠᱟᱱᱟᱭ, ᱥᱮ ᱟᱨᱦᱚᱸ ᱫᱩᱨᱜᱟ, ᱟᱨᱦᱚᱸ ᱠᱟᱞᱤ, ᱚᱱᱠᱟ ᱡᱩᱫᱤ ᱨᱚᱲ ᱞᱮᱱᱠᱷᱟᱱ ᱛᱚ ᱢᱩᱥᱠᱤᱞ ᱦᱩᱭᱩᱜᱼᱟ ᱟᱵᱚ ᱞᱟᱹᱜᱤᱫ᱾ ᱩᱱᱠᱩ ᱴᱟᱴᱠᱟ ᱠᱚ ᱚᱸᱰᱮ ᱠᱚ ᱮᱥᱮᱫ ᱜᱚᱫ ᱵᱚᱱᱟ ᱟᱨ ᱚᱸᱰᱮ ᱢᱚᱱᱫᱤᱨ ᱵᱮᱱᱟᱣ ᱨᱮᱱᱟᱜ ᱠᱚ ᱠᱩᱨᱩᱢᱩᱴᱩᱭᱟ ᱥᱮ ᱚᱸᱰᱮ ᱟᱠᱚ ᱵᱚᱞᱚᱜ ᱨᱮᱱᱟᱜ ᱠᱚ ᱠᱩᱨᱩᱢᱩᱴᱩᱭᱟ᱾ ᱚᱱᱟ ᱤᱭᱟᱹᱛᱮ ᱤᱧ ᱫᱚ ᱱᱚᱣᱟ ᱜᱤᱧ ᱢᱮᱱᱟ, ᱡᱚᱛᱚ ᱴᱷᱮᱱ ᱱᱤᱭᱟᱹ ᱜᱤᱧ ᱟᱨᱫᱟᱥᱚᱜᱼᱟ, ᱫᱤᱥᱚᱢ ᱦᱚᱲ ᱴᱷᱮᱱ ᱥᱮ ᱞᱩᱜᱩᱵᱩᱨᱩ ᱜᱷᱟᱱᱴᱟ ᱵᱟᱲᱮ ᱥᱮ ᱞᱩᱜᱩᱵᱩᱨᱩ ᱜᱷᱟᱱᱴᱟ ᱵᱟᱲᱮ, ᱥᱟᱨᱱᱟ ᱫᱷᱚᱨᱚᱢ ᱜᱟᱲ, ᱯᱩᱱᱟᱹᱭ ᱛᱷᱟᱱ ᱡᱟᱦᱟᱸ ᱪᱮᱛᱟᱱ ᱨᱮ ᱢᱮᱱᱟᱜᱼᱟ, ᱡᱟᱦᱟᱸ ᱫᱚ ᱡᱩᱫᱟᱹᱛᱮ ᱚᱸᱰᱮ ᱥᱚᱝᱥᱛᱷᱟ ᱠᱚ ᱪᱟᱹᱞᱩᱭᱮᱫᱼᱟ, ᱟᱨ ᱞᱟᱛᱟᱨ ᱨᱮ ᱵᱟᱱᱟᱨ ᱴᱷᱮᱡ ᱜᱮ, ᱥᱟᱱᱟᱢ ᱴᱷᱮᱡ ᱜᱮ ᱤᱧ ᱱᱚᱣᱟᱧ ᱟᱨᱫᱟᱥᱚᱜᱼᱟ ᱡᱮ ᱚᱸᱰᱮ ᱡᱟᱦᱟᱸᱭ ᱜᱮ ᱠᱟᱛᱷᱟ ᱵᱚᱱ ᱥᱚᱫᱚᱨ ᱦᱚᱪᱚ ᱟᱠᱚ, ᱩᱱᱠᱩ ᱫᱚ ᱥᱟᱨᱴᱤᱯᱷᱟᱭᱤᱰ ᱠᱟᱛᱷᱟ ᱡᱮᱢᱚᱱ ᱚᱸᱰᱮ ᱠᱚ ᱥᱚᱫᱚᱨ, ᱟᱨ ᱩᱱᱠᱩᱣᱟᱜ ᱠᱟᱛᱷᱟ ᱡᱮᱢᱚᱱ ᱞᱟᱦᱟᱨᱮ ᱟᱵᱚ ᱵᱚᱱ ᱵᱟᱰᱟᱭ ᱡᱮ ᱩᱱᱤ ᱚᱸᱰᱮ ᱪᱮᱫ ᱮ ᱥᱚᱫᱚᱨᱟ᱾ ᱩᱱᱠᱩ ᱠᱚᱵᱚᱱ ᱢᱮᱛᱟ ᱠᱚᱢᱟ ᱡᱮ ᱟᱢ ᱡᱩᱫᱤ ᱱᱚᱰᱮ ᱱᱚᱣᱟ ᱠᱟᱛᱷᱟᱢ ᱫᱚᱦᱚᱭᱟ, ᱛᱚ ᱱᱚᱣᱟ ᱠᱚᱫᱚ ᱟᱢᱟᱜ ᱠᱟᱛᱷᱟ ᱨᱮᱫᱚ ᱟᱞᱚᱢ ᱢᱮᱥᱟᱭᱟ᱾ ᱦᱤᱱᱫᱩ ᱠᱚᱨᱮᱱ ᱵᱚᱸᱜᱟ ᱵᱩᱨᱩᱣᱟᱜ ᱠᱟᱛᱷᱟ ᱟᱢ ᱟᱞᱚᱢ ᱢᱮᱥᱟᱭᱟ᱾ ᱟᱢ ᱡᱩᱫᱤᱢ ᱵᱤᱱᱛᱤ ᱨᱮᱦᱚᱸ ᱥᱤᱵ, ᱫᱩᱨᱜᱟ ᱟᱨ ᱮᱴᱟᱜ ᱡᱟᱦᱟᱸᱭ ᱦᱤᱱᱫᱩ ᱠᱚᱨᱮᱱ ᱵᱚᱸᱜᱟ ᱵᱩᱨᱩ, ᱩᱱᱠᱩ ᱵᱟᱵᱚᱫ ᱛᱮᱫᱚ ᱟᱞᱚᱢ ᱢᱮᱥᱟᱭᱟ᱾ ᱟᱢ ᱯᱩᱨᱟᱹᱯᱩᱨᱤ ᱥᱟᱯᱷᱟ ᱥᱟᱹᱯᱷᱤ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱵᱟᱵᱚᱫ ᱛᱮ ᱥᱮᱨᱮᱧ ᱢᱮ, ᱥᱮ ᱥᱚᱢᱟᱡᱽ ᱵᱟᱵᱚᱫ ᱛᱮ ᱥᱮᱨᱮᱧ ᱢᱮ᱾ ᱪᱮᱫ ᱞᱮᱠᱟ ᱦᱟᱺᱰᱤ ᱯᱟᱹᱨᱣᱟᱹ ᱵᱚᱱ ᱵᱟᱹᱜᱤᱭᱟ, ᱪᱮᱫ ᱞᱮᱠᱟ ᱠᱟᱛᱮ ᱵᱚᱱ ᱵᱟᱹᱜᱤ ᱫᱟᱲᱮᱭᱟᱜᱼᱟ, ᱪᱮᱫ ᱞᱮᱠᱟ ᱠᱟᱛᱮ ᱥᱚᱢᱟᱡᱽ ᱵᱚᱱ ᱞᱟᱦᱟ ᱫᱟᱲᱮᱭᱟᱜᱼᱟ, ᱱᱚᱣᱟ ᱵᱟᱵᱚᱫ ᱛᱮ ᱥᱮᱨᱮᱧ ᱢᱮ᱾ ᱢᱮᱱᱠᱷᱟᱱ ᱥᱤᱵ, ᱫᱩᱨᱜᱟ, ᱨᱟᱢ, ᱞᱚᱠᱷᱚᱱ, ᱟᱨᱦᱚᱸ ᱪᱤᱞᱤ ᱠᱚ ᱢᱮᱱᱟᱜ ᱠᱚᱣᱟ ᱫᱤᱠᱩ ᱠᱚᱨᱮᱱ ᱵᱚᱸᱜᱟ ᱵᱩᱨᱩ, ᱩᱱᱠᱩᱣᱟᱜ ᱧᱩᱛᱩᱢ ᱛᱮ ᱥᱮ ᱩᱱᱠᱩᱣᱟᱜ ᱧᱩᱛᱩᱢ ᱫᱚ ᱟᱞᱚᱢ ᱧᱩᱢᱟ ᱥᱮᱨᱮᱧ ᱨᱮᱫᱚ᱾ ᱟᱨ ᱡᱩᱫᱤ ᱱᱩᱠᱩ ᱵᱟᱵᱚᱱ ᱠᱚᱱᱴᱨᱳᱞ ᱠᱚᱣᱟ, ᱛᱚ ᱱᱚᱝᱠᱟ ᱜᱮ ᱥᱟᱱᱟᱢ ᱵᱚᱪᱷᱚᱨ ᱠᱚ ᱪᱟᱞᱟᱜᱼᱟ ᱟᱨ ᱥᱟᱱᱟᱢ ᱵᱚᱪᱷᱚᱨ ᱠᱚ ᱜᱟᱹᱞᱛᱤᱭᱟ᱾ ᱥᱟᱱᱟᱢ ᱵᱚᱪᱷᱚᱨ ᱚᱱᱠᱟ ᱥᱤᱵ, ᱫᱩᱨᱜᱟ ᱟᱨ ᱠᱟᱹᱞᱤ ᱟᱨ ᱡᱟᱦᱟᱸ ᱜᱮ ᱫᱤᱠᱩ ᱨᱮᱱ ᱵᱚᱸᱜᱟ ᱵᱩᱨᱩ ᱢᱮᱱᱟᱜ ᱠᱚ, ᱩᱱᱠᱩ ᱠᱚ ᱧᱩᱢ ᱠᱚᱣᱟ ᱟᱨ ᱫᱤᱠᱩ ᱠᱚ ᱢᱮᱱᱟ ᱡᱮ, "ᱱᱚᱜᱼᱚᱭ ᱛᱚ ᱟᱯᱮᱭᱟᱜ ᱵᱤᱱᱛᱤ ᱨᱮᱜᱮ, ᱟᱯᱮᱭᱟᱜ ᱥᱮᱨᱮᱧ ᱨᱮᱜᱮ ᱱᱚᱣᱟ ᱠᱚ ᱢᱮᱱᱟᱜᱼᱟ, ᱛᱚᱵᱮ ᱱᱚᱣᱟ ᱫᱚ ᱦᱤᱱᱫᱩ ᱛᱷᱟᱱ ᱠᱟᱱ ᱜᱮᱭᱟ, ᱱᱚᱰᱮ ᱟᱞᱮᱭᱟᱜ ᱦᱚᱸ ᱚᱫᱷᱤᱠᱟᱨ ᱢᱮᱱᱟᱜᱼᱟ, ᱱᱚᱰᱮ ᱱᱩᱠᱩ ᱠᱟᱱ ᱜᱮᱭᱟ ᱠᱚ, ᱩᱱᱠᱩ ᱫᱚ ᱟᱯᱮ ᱛᱮᱯᱮ ᱢᱮᱱᱮᱜᱼᱟ ᱟᱞᱮ ᱨᱮᱱ ᱠᱟᱱᱟ ᱠᱚ, ᱢᱮᱱᱠᱷᱟᱱ ᱵᱟᱥᱛᱚᱵ ᱨᱮᱫᱚ, ᱟᱥᱚᱞ ᱨᱮᱫᱚ ᱱᱩᱠᱩ ᱫᱚ ᱥᱤᱵ, ᱫᱩᱨᱜᱟ ᱟᱨ ᱠᱟᱹᱞᱤ ᱱᱩᱠᱩ ᱠᱟᱱ ᱜᱮᱭᱟ ᱠᱚ᱾ ᱟᱯᱮ ᱫᱚ ᱟᱯᱮ ᱜᱮᱯᱮ ᱠᱟᱛᱷᱟ ᱯᱮ ᱵᱮᱱᱟᱣᱮᱜᱼᱟ᱾" ᱛᱚ ᱚᱱᱟ ᱤᱭᱟᱹᱛᱮ ᱤᱧ ᱡᱚᱛᱚ ᱠᱚᱴᱷᱮᱱ ᱟᱨᱫᱟᱥᱚᱜᱼᱟ ᱡᱮ ᱫᱮᱞᱟ, ᱡᱩᱫᱤ ᱠᱟᱞᱚᱢ ᱥᱮᱫ, ᱦᱤᱡᱩᱜ ᱠᱟᱱ ᱵᱚᱪᱷᱚᱨ ᱥᱮᱫ ᱥᱮ ᱡᱟᱦᱟᱸ ᱛᱤᱥ ᱜᱮ ᱡᱩᱫᱤ ᱚᱸᱰᱮ ᱯᱨᱳᱜᱨᱟᱢ ᱵᱚᱱ ᱦᱩᱭ ᱦᱚᱪᱚᱭᱟ, ᱛᱚ ᱞᱟᱦᱟ ᱨᱮᱜᱮ ᱡᱟᱦᱟᱸᱭ ᱠᱚ ᱚᱸᱰᱮ ᱥᱚᱫᱚᱨᱟᱠᱚ ᱡᱟᱦᱟᱱᱟᱜ ᱮᱱᱮᱡ ᱥᱮᱨᱮᱧ ᱥᱮ ᱨᱚᱲ ᱠᱚ, ᱩᱱᱠᱩ ᱞᱟᱦᱟ ᱨᱮᱜᱮ ᱵᱚᱱ ᱮᱞᱟᱨᱴ ᱠᱚᱣᱟ ᱡᱮ ᱥᱤᱵ, ᱫᱩᱨᱜᱟ, ᱠᱟᱞᱤ, ᱵᱤᱥᱱᱩ ᱟᱨ ᱵᱤᱥᱠᱚᱨᱢᱟ, ᱡᱟᱦᱟᱸ ᱜᱮ ᱫᱤᱠᱩ ᱨᱮᱱ ᱵᱚᱸᱜᱟ ᱵᱩᱨᱩ ᱢᱮᱱᱟᱜ ᱠᱚ, ᱩᱱᱠᱩᱣᱟᱜ ᱠᱟᱛᱷᱟ ᱫᱚ ᱟᱞᱚᱯᱮ ᱥᱮᱞᱮᱫᱟ᱾ ᱩᱱᱠᱩ ᱫᱚ ᱵᱤᱱᱛᱤ ᱛᱟᱞᱟ ᱨᱮᱫᱚ ᱟᱞᱚᱯᱮ ᱟᱹᱜᱩ ᱠᱚᱣᱟ, ᱥᱮᱨᱮᱧ ᱛᱟᱞᱟ ᱨᱮᱫᱚ ᱟᱞᱚᱯᱮ ᱟᱹᱜᱩ ᱠᱚᱣᱟ᱾ ᱛᱚᱵᱮ ᱜᱮ ᱟᱵᱚ ᱞᱩᱜᱩᱵᱩᱨᱩ ᱵᱚᱱ ᱵᱟᱧᱪᱟᱣ ᱫᱟᱲᱮᱭᱟᱜᱼᱟ, ᱟᱨ ᱵᱟᱝᱠᱷᱟᱱ ᱫᱚ ᱟᱵᱚᱣᱟᱜ ᱠᱟᱛᱷᱟ ᱨᱮᱱᱟᱜ ᱜᱟᱹᱞᱛᱤ ᱛᱮᱜᱮ ᱟᱵᱚᱣᱟᱜ ᱫᱷᱚᱨᱚᱢ ᱛᱷᱟᱱ ᱵᱚᱱ ᱮᱲᱮ ᱦᱚᱪᱚᱜᱼᱟ᱾ ᱢᱟ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾